ᱛᱚ ᱜᱟᱛᱮ ᱠᱚ, ᱤᱧ ᱜᱩᱱᱟᱹᱱ ᱞᱮᱱ ᱛᱟᱵᱚᱱᱟ ᱥᱮᱧ ᱦᱩᱫᱤᱥ ᱞᱮᱱᱟ ᱪᱮ ᱵᱚᱞᱮ ᱡᱮᱞᱮᱧ ᱥᱮᱨᱮᱧ ᱵᱟᱵᱚᱫ ᱛᱮᱫᱚ ᱟᱨ ᱠᱟᱛᱷᱟ ᱵᱟᱝᱵᱚᱱ ᱨᱟᱠᱟᱵᱟ ᱥᱮ ᱵᱟᱹᱧ ᱨᱟᱠᱟᱵᱟ, ᱱᱚᱣᱟ ᱠᱟᱛᱷᱟᱧ ᱢᱮᱱ ᱞᱮᱜᱼᱟ᱾ ᱢᱮᱱᱠᱷᱟᱱ ᱟᱵᱚ ᱥᱚᱢᱟᱡᱽ ᱨᱮ, ᱟᱵᱚ ᱱᱚᱣᱟ ᱵᱷᱟᱨᱚᱛ ᱫᱤᱥᱚᱢ ᱛᱟᱞᱟᱨᱮ ᱱᱤᱛ ᱦᱚᱸ ᱟᱹᱰᱤ ᱟᱭᱢᱟ ᱜᱟᱱ ᱦᱚᱲ ᱟᱸᱫᱷᱟ ᱯᱟᱹᱛᱭᱟᱹᱣ ᱨᱮ ᱢᱮᱱᱟᱜ ᱠᱚᱣᱟ, ᱵᱟᱝ ᱠᱚ ᱴᱷᱤᱠᱟᱹ ᱫᱟᱲᱮᱭᱟᱜ ᱠᱟᱱᱟ, ᱵᱟᱝ ᱠᱚ ᱵᱩᱡᱷᱟᱹᱣ ᱫᱟᱲᱮᱭᱟᱜ ᱠᱟᱱᱟ ᱡᱮ ᱵᱚᱞᱮ ᱡᱟᱦᱟᱸ 25ᱥᱮ ᱟᱜᱚᱥᱴ ᱨᱮ ᱪᱮᱫ ᱜᱷᱚᱴᱟᱣ ᱞᱮᱱᱟ ᱢᱮᱱᱛᱮ᱾ ᱠᱷᱟᱥ ᱠᱟᱛᱮ ᱫᱚ ᱡᱟᱦᱟᱸ ᱫᱚ ᱢᱤᱫᱴᱟᱝ ᱵᱚᱭᱦᱟ ᱢᱮᱱᱟᱭ ᱛᱟᱵᱚᱱᱟ, ᱡᱟᱦᱟᱸ ᱪᱮᱱᱮᱞ ᱧᱩᱛᱩᱢ ᱠᱟᱱ ᱛᱟᱭᱟ ᱯᱟᱨᱜᱟᱱᱟ ᱵᱟᱹᱵᱩ ᱚᱯᱷᱤᱥᱤᱭᱟᱞ ᱤᱭᱩᱴᱩᱵᱽ ᱪᱮᱱᱮᱞ, ᱡᱟᱦᱟᱸ ᱫᱚ ᱱᱚᱣᱟ ᱯᱟᱦᱴᱟ ᱨᱮᱯᱮ ᱧᱮᱞ ᱧᱟᱢᱮ ᱠᱟᱱ ᱜᱮᱭᱟ᱾ ᱱᱩᱭ ᱵᱚᱭᱦᱟ ᱜᱮ ᱛᱷᱚᱲᱟ ᱟᱸᱫᱷᱟ ᱯᱟᱹᱛᱭᱟᱹᱣ ᱨᱮ ᱢᱮᱱᱟᱭᱟ ᱥᱮ ᱵᱟᱭ ᱴᱷᱤᱠᱟᱹ ᱫᱟᱲᱮᱭᱟᱜ ᱠᱟᱱᱟ, ᱵᱟᱭ ᱵᱩᱡᱷᱟᱹᱣ ᱫᱟᱲᱮᱭᱟᱜ ᱠᱟᱱᱟ ᱟᱥᱚᱞ ᱥᱚᱴᱷᱤᱠ ᱡᱤᱱᱤᱥᱴᱟ ᱪᱮᱫ ᱠᱟᱱᱟ᱾ ᱟᱨᱦᱚᱸ ᱱᱩᱭ ᱥᱟᱶ ᱥᱟᱶᱛᱮ ᱠᱤᱪᱷᱩ ᱜᱟᱱ ᱟᱵᱚ ᱫᱤᱥᱚᱢ ᱨᱮᱱ ᱵᱚᱭᱦᱟ ᱡᱟᱦᱟᱸᱭ ᱢᱮᱱᱟᱜ ᱠᱚᱣᱟ, ᱩᱱᱠᱩ ᱦᱚᱸ ᱟᱸᱫᱷᱟ ᱯᱟᱹᱛᱭᱟᱹᱣ ᱨᱮ ᱢᱮᱱᱟᱜ ᱠᱚᱣᱟ ᱥᱮ ᱵᱟᱝ ᱠᱚ ᱴᱷᱤᱠᱟᱹ ᱫᱟᱲᱮᱭᱟᱜ ᱠᱟᱱᱟ, ᱵᱟᱝ ᱠᱚ ᱵᱩᱡᱷᱟᱹᱣ ᱫᱟᱲᱮᱭᱟᱜ ᱠᱟᱱᱟ ᱡᱮ ᱵᱚᱞᱮ 25 ᱟᱜᱚᱥᱴ ᱦᱤᱞᱳᱜ ᱚᱸᱰᱮ ᱪᱮᱫ ᱪᱮᱠᱟ ᱞᱮᱱᱟ ᱢᱮᱱᱛᱮ᱾ ᱡᱮᱞᱮᱧ ᱥᱮᱨᱮᱧ ᱟᱛᱳ ᱨᱮᱱ ᱦᱚᱲ ᱨᱚᱲ ᱨᱮᱱᱟᱜ ᱫᱟᱣ ᱪᱮᱫᱟᱜ ᱵᱟᱝ ᱠᱚ ᱧᱟᱢ ᱞᱮᱫᱟ? ᱦᱚᱸᱜᱼᱚ ᱱᱚᱣᱟ ᱜᱮ ᱟᱹᱰᱤ ᱟᱭᱢᱟ ᱜᱟᱱ ᱥᱟᱣᱟᱞ ᱨᱟᱠᱟᱵᱚᱜ ᱠᱟᱱᱟ, ᱠᱟᱛᱷᱟ ᱨᱟᱠᱟᱵᱚᱜ ᱠᱟᱱᱟ᱾ ᱟᱨ ᱢᱟᱹᱡᱷᱤ ᱯᱟᱨᱜᱟᱱᱟ ᱚᱸᱰᱮ ᱡᱟᱦᱟᱸ ᱥᱟᱥᱚᱱ ᱨᱮᱱᱟᱜ ᱠᱟᱛᱷᱟ ᱥᱮ ᱵᱩᱡᱷᱟᱹᱣᱟᱱ ᱠᱟᱛᱷᱟ ᱠᱚ ᱨᱚᱲ ᱠᱮᱫᱟ, ᱛᱚ ᱱᱚᱣᱟ ᱠᱚ ᱧᱮᱞ ᱠᱟᱛᱮ ᱱᱩᱭ ᱯᱟᱨᱜᱟᱱᱟ ᱵᱟᱹᱵᱩ ᱤᱭᱩᱴᱩᱵᱽ ᱚᱯᱷᱤᱥᱤᱭᱟᱞ ᱪᱮᱱᱮᱞ ᱫᱚ ᱱᱟᱦᱟᱜ ᱟᱹᱰᱤ ᱠᱟᱡᱟᱠ ᱵᱷᱤᱡᱟᱹᱣ ᱟᱫᱮᱭᱟ, ᱟᱹᱰᱤ ᱠᱟᱡᱟᱠ ᱦᱟᱹᱥᱩ ᱠᱮᱫᱮᱭᱟ᱾ ᱟᱫᱚ ᱩᱱᱤ ᱵᱮᱜᱚᱨ ᱵᱩᱡᱷᱟᱹᱣ ᱛᱮ, ᱵᱮᱜᱚᱨ ᱡᱟᱸᱪ ᱯᱟᱲᱛᱟᱞ ᱛᱮ, ᱚᱠᱟ ᱠᱷᱚᱡ ᱱᱚᱣᱟ ᱥᱨᱤᱥᱴᱤ ᱞᱮᱱᱟ ᱟᱨ ᱚᱠᱟᱨᱮ ᱪᱟᱞᱟᱣ ᱮᱱᱟ, ᱚᱠᱟᱨᱮ ᱥᱛᱷᱤᱛᱤ ᱢᱮᱱᱟᱜᱼᱟ, ᱱᱤᱛᱚᱝ ᱪᱮᱫ ᱞᱮᱠᱟ ᱦᱟᱞ ᱨᱮ ᱢᱮᱱᱟᱜᱼᱟ, ᱵᱮᱜᱚᱨ ᱡᱟᱸᱪ ᱯᱟᱲᱛᱟᱞ ᱛᱮᱜᱮ ᱱᱟᱦᱟᱜ ᱩᱞᱴᱟᱹ ᱯᱟᱞᱴᱟ ᱢᱤᱫᱴᱟᱝ ᱵᱷᱤᱰᱤᱭᱳᱭ ᱵᱮᱱᱟᱣ ᱠᱮᱫᱟ ᱟᱨ ᱫᱤᱥᱚᱢ ᱦᱚᱲᱟᱜ ᱵᱚᱦᱚᱜ ᱨᱮᱱᱟᱜ ᱫᱤᱢᱟᱜᱽ ᱡᱟᱦᱟᱸ ᱠᱟᱱᱟ, ᱢᱮᱱᱩᱠᱩᱞᱮᱴ ᱮᱫ ᱠᱟᱱ ᱛᱟᱠᱚᱣᱟᱭ᱾ ᱯᱚᱨᱤᱥᱠᱟᱨ ᱱᱚᱣᱟ ᱫᱚᱵᱚᱱ ᱢᱮᱱ ᱫᱟᱲᱮᱭᱟᱜᱼᱟ, ᱠᱟᱨᱚᱱ ᱪᱮᱫᱟᱜ ᱥᱮ ᱩᱱᱤᱭᱟᱜ ᱠᱟᱛᱷᱟ ᱵᱟᱛᱨᱟ ᱟᱸᱡᱚᱢ ᱠᱟᱛᱮ ᱜᱮ ᱵᱩᱡᱷᱟᱹᱜ ᱠᱟᱱᱟ᱾ ᱠᱟᱨᱚᱱ ᱪᱮᱫᱟᱜ ᱥᱮ ᱱᱩᱭ ᱵᱚᱭᱦᱟᱣᱟᱜ ᱪᱮᱱᱮᱞ ᱨᱮᱱᱟᱜ ᱧᱩᱛᱩᱢ ᱫᱚ ᱟᱹᱰᱤ ᱛᱮᱫ ᱜᱮ ᱢᱚᱡᱽ ᱜᱮᱭᱟ, ᱯᱟᱨᱜᱟᱱᱟ ᱵᱟᱹᱵᱩ᱾ ᱛᱤᱱᱟᱹᱜ ᱢᱚᱡᱽ ᱧᱩᱛᱩᱢ ᱠᱟᱱᱟ, ᱟᱹᱰᱤ ᱛᱮᱫ ᱥᱟᱨᱦᱟᱣᱟᱱ ᱧᱩᱛᱩᱢ ᱠᱟᱱᱟ᱾ ᱢᱮᱱᱠᱷᱟᱱ ᱪᱮᱫ ᱠᱷᱟᱹᱛᱤᱨ ᱱᱚᱝᱠᱟ ᱩᱱᱤ ᱠᱟᱛᱷᱟᱭ ᱨᱚᱲᱮᱫ ᱠᱟᱱᱟ, ᱥᱚᱴᱷᱤᱠ ᱟᱵᱚ ᱫᱚ ᱵᱟᱝᱵᱚᱱ ᱞᱟᱹᱭ ᱫᱟᱲᱮᱭᱟᱜ ᱠᱟᱱᱟ᱾ ᱱᱩᱭ ᱯᱟᱨᱜᱟᱱᱟ ᱵᱟᱹᱵᱩ ᱵᱩᱡᱷᱟᱹᱣᱟᱭ ᱞᱟᱹᱜᱤᱫ ᱛᱮ ᱥᱮ ᱡᱟᱦᱟᱸᱭ ᱡᱟᱦᱟᱸᱭ ᱦᱚᱲ ᱟᱸᱫᱷᱟ ᱯᱟᱹᱛᱭᱟᱹᱣ ᱨᱮ ᱢᱮᱱᱟᱜ ᱠᱚᱣᱟ, ᱱᱩᱠᱩ ᱠᱚ ᱵᱩᱡᱷᱟᱹᱣ ᱠᱚ ᱞᱟᱹᱜᱤᱫ ᱛᱮ ᱛᱮᱦᱮᱧ ᱱᱚᱣᱟ ᱵᱷᱤᱰᱤᱭᱳ ᱫᱚ ᱠᱟᱱᱟ᱾ ᱛᱮᱦᱮᱧ ᱩᱱᱠᱩ ᱵᱚᱱ ᱵᱟᱲᱟᱭ ᱦᱚᱪᱚ ᱠᱚᱣᱟ ᱡᱮ ᱟᱥᱚᱞ ᱜᱷᱚᱴᱚᱱᱟ ᱪᱮᱫ ᱠᱟᱱᱟ, ᱢᱟᱢᱞᱟ ᱪᱮᱫ ᱠᱟᱱᱟ, ᱛᱮᱦᱮᱧ ᱵᱚᱱ ᱵᱟᱲᱟᱭ ᱧᱟᱢ ᱫᱟᱲᱮᱭᱟᱜᱼᱟ᱾ ᱵᱩᱡᱷᱟᱹᱣ ᱥᱮ? ᱪᱮᱫ ᱪᱮᱠᱟ ᱞᱮᱱᱟ ᱢᱮᱱᱛᱮ ᱥᱟᱣᱟᱞ ᱱᱚᱣᱟ ᱦᱚᱸ ᱨᱟᱠᱟᱵᱚᱜ ᱠᱟᱱᱟ ᱡᱮ ᱵᱚᱞᱮ ᱚᱱᱟ ᱡᱟᱦᱟᱸ ᱫᱩᱯᱲᱩᱵ ᱦᱩᱭᱱᱟ, ᱚᱱᱟ ᱫᱩᱯᱲᱩᱵ ᱨᱮ ᱚᱱᱟ ᱡᱮᱞᱮᱧ ᱥᱮᱨᱮᱧ ᱟᱛᱳ ᱨᱮᱱ ᱦᱚᱲ ᱨᱚᱲ ᱨᱮᱱᱟᱜ ᱫᱟᱣ ᱪᱮᱫᱟᱜ ᱵᱟᱝ ᱠᱚ ᱮᱢᱟᱜ ᱠᱚᱣᱟ ᱢᱟᱹᱡᱷᱤ ᱯᱟᱨᱜᱟᱱᱟ? ᱱᱚᱣᱟ ᱱᱤᱭᱮᱛᱮ ᱟᱹᱰᱤ ᱟᱭᱢᱟ ᱜᱟᱱ ᱠᱟᱛᱷᱟᱧ ᱟᱸᱡᱚᱢ ᱠᱮᱫᱟ, ᱟᱹᱰᱤ ᱟᱭᱢᱟ ᱜᱟᱱ ᱦᱚᱲ ᱱᱚᱣᱟ ᱠᱟᱛᱷᱟ ᱥᱟᱣᱟᱞ ᱠᱚ ᱨᱟᱠᱟᱵᱮᱫ ᱠᱟᱱᱟ᱾ ᱟᱨ ᱥᱟᱶᱛᱮ ᱵᱟᱲᱟᱭᱟᱵᱚᱱ ᱡᱮ ᱢᱟᱹᱡᱷᱤ ᱯᱟᱨᱜᱟᱱᱟ ᱢᱚᱦᱚᱞ ᱚᱸᱰᱮ ᱪᱮᱫ ᱠᱷᱟᱹᱛᱤᱨ ᱛᱮᱠᱚ ᱪᱟᱞᱟᱣ ᱞᱮᱱᱟ, ᱪᱮᱫᱟᱜ ᱠᱚ ᱪᱟᱞᱟᱣ ᱞᱮᱱᱟ᱾ ᱯᱟᱹᱦᱤᱞ ᱨᱮᱵᱚᱱ ᱵᱟᱲᱟᱭ ᱠᱟᱜ ᱞᱮᱜᱮ ᱥᱮ ᱵᱚᱞᱮ ᱟᱵᱚᱨᱮᱱ ᱡᱟᱦᱟᱸᱭ ᱢᱟᱹᱡᱷᱤ ᱯᱟᱨᱜᱟᱱᱟ ᱚᱸᱰᱮ ᱠᱚ ᱥᱮᱴᱮᱨ ᱞᱮᱱᱟ ᱱᱚᱣᱟ ᱠᱷᱟᱹᱛᱤᱨ ᱛᱮ ᱥᱮ ᱵᱚᱞᱮ ᱡᱮᱞᱮᱧ ᱥᱮᱨᱮᱧ ᱟᱛᱳ ᱨᱮᱱ ᱡᱟᱦᱟᱸᱭ ᱟᱵᱚᱨᱮᱱ ᱢᱟᱞᱚᱛᱤ ᱢᱩᱨᱢᱩ, ᱵᱟᱝᱠᱟ ᱢᱩᱨᱢᱩ ᱥᱤᱠᱠᱷᱟ ᱜᱩᱨᱩ ᱠᱟᱱᱟ ᱠᱤᱱ, ᱱᱩᱠᱤᱱ ᱥᱟᱨᱦᱟᱣ ᱥᱟᱠᱟᱢ ᱪᱟᱞ ᱟᱹᱠᱤᱱ ᱠᱷᱟᱹᱛᱤᱨ ᱛᱮ᱾ 1 ᱱᱚᱢᱵᱚᱨ ᱠᱟᱛᱷᱟ᱾ 2 ᱱᱚᱢᱵᱚᱨ ᱠᱟᱛᱷᱟ ᱫᱚ ᱦᱩᱭᱩᱜ ᱠᱟᱱᱟ ᱡᱮ ᱵᱚᱞᱮ ᱡᱟᱦᱟᱸ ᱚᱱᱤᱞ ᱠᱷᱚᱠᱨᱚ, ᱥᱟᱶᱛᱟ ᱮᱵᱷᱮᱱ ᱟᱨ ᱤᱧ ᱛᱟᱞᱟᱨᱮ ᱡᱟᱦᱟᱸ ᱨᱳᱥᱴᱤᱝ ᱦᱚᱛᱮᱛᱮ, ᱨᱤᱯᱞᱮ ᱦᱚᱛᱮᱛᱮ ᱛᱟᱯᱟᱢ ᱪᱟᱞᱟᱜ ᱠᱟᱱᱟ, ᱱᱚᱣᱟ ᱥᱚᱢᱟᱫᱷᱟᱱ ᱵᱟᱠᱷᱨᱟ ᱛᱮ ᱟᱨ ᱟᱛᱩ ᱨᱮᱱ ᱡᱟᱦᱟᱸᱭ ᱦᱚᱲ ᱠᱟᱱᱟ ᱠᱚ, ᱩᱱᱠᱩ ᱦᱚᱲ ᱫᱚ ᱱᱟᱦᱟᱜ ᱵᱟᱠᱚ ᱦᱚᱦᱚ ᱟᱠᱟᱫ ᱠᱚ ᱛᱟᱦᱮᱱᱟ᱾ ᱛᱚ ᱱᱚᱣᱟ ᱫᱩᱯᱲᱩᱵ ᱨᱮᱫᱚ ᱡᱟᱥᱴ ᱟᱞᱮ ᱯᱮᱱᱮ ᱦᱚᱲ ᱟᱨ ᱢᱟᱞᱚᱛᱤ ᱢᱩᱨᱢᱩ, ᱵᱟᱝᱠᱟ ᱢᱩᱨᱢᱩ ᱥᱟᱨᱦᱟᱣ ᱥᱟᱠᱟᱢ ᱪᱟᱞ ᱟᱹᱠᱤᱱ ᱞᱟᱹᱜᱤᱫ ᱛᱮ ᱫᱤᱥᱚᱢ ᱢᱟᱹᱡᱷᱤ ᱯᱟᱨᱜᱟᱱᱟ ᱚᱸᱰᱮ ᱠᱚ ᱥᱮᱴᱮᱨ ᱞᱮᱱᱟ᱾ ᱛᱚ ᱚᱱᱟ ᱢᱟᱡᱷᱠᱷᱟᱱᱮ ᱨᱮ ᱡᱟᱦᱟᱸᱭ ᱟᱛᱩ ᱦᱚᱲ ᱠᱟᱱᱟ ᱠᱚ, ᱚᱸᱰᱮ ᱦᱮᱡ ᱠᱟᱛᱮ ᱟᱹᱰᱤ ᱟᱭᱢᱟ ᱜᱟᱱ ᱠᱟᱛᱷᱟ ᱠᱚ ᱨᱚᱲ ᱠᱮᱫᱟ, ᱟᱹᱰᱤ ᱜᱟᱱ ᱠᱟᱛᱷᱟ ᱠᱚ ᱮᱜᱮᱨ ᱠᱮᱫᱟ, ᱟᱹᱰᱤ ᱟᱭᱢᱟ ᱜᱟᱱ ᱮᱞᱤᱜᱮᱥᱚᱱ ᱤᱞᱡᱟᱢ ᱠᱚ ᱞᱟᱜᱟᱣ ᱠᱮᱫᱟ, ᱡᱟᱦᱟᱸ ᱫᱚ ᱤᱧ ᱴᱷᱮᱱ ᱯᱷᱩᱴᱮᱡᱽ ᱦᱚᱸ ᱢᱮᱱᱟᱜᱼᱟ᱾ ᱛᱚ ᱜᱟᱛᱮ ᱠᱚ, ᱤᱧ ᱞᱟᱹᱭ ᱯᱮ ᱠᱟᱱᱟ ᱡᱮ ᱵᱚᱞᱮ ᱚᱸᱰᱮ ᱡᱟᱵ ᱯᱟᱹᱦᱤᱞ ᱨᱮ ᱟᱵᱚᱨᱮᱱ ᱢᱟᱹᱡᱷᱤ ᱵᱟᱵᱟ ᱠᱚᱠᱚ ᱨᱚᱲ ᱠᱮᱜᱼᱟ, ᱫᱤᱥᱚᱢ ᱦᱚᱲ ᱠᱚ ᱵᱟᱲᱟᱭ ᱦᱚᱪᱚ ᱠᱮᱫ ᱠᱚᱣᱟ, ᱚᱱᱟ ᱛᱟᱭᱚᱢ ᱨᱚᱲ ᱨᱮᱱᱟᱜ ᱫᱟᱣ ᱤᱧ ᱠᱚ ᱮᱢᱟᱣᱫᱤᱧᱟ᱾ ᱮᱵᱟᱨ ᱤᱧ ᱨᱚᱲ ᱠᱮᱫᱟ, ᱤᱧ ᱢᱟᱧ ᱨᱚᱲ ᱠᱮᱫ ᱜᱮᱭᱟ, ᱢᱮᱱᱠᱷᱟᱱ ᱤᱧᱟᱹᱜ ᱠᱟᱛᱷᱟ ᱟᱹᱣᱨᱤ ᱢᱩᱪᱟᱹᱫᱚᱜ ᱨᱮᱜᱮ ᱟᱛᱩ ᱨᱮᱱ ᱦᱚᱲ ᱡᱟᱦᱟᱸᱭ ᱠᱟᱱᱟ ᱠᱚ, ᱡᱮᱞᱮᱧ ᱥᱮᱨᱮᱧ ᱟᱛᱩ ᱨᱮᱱ ᱦᱚᱲ, ᱩᱱᱠᱩ ᱱᱟᱦᱟᱜ ᱚᱸᱰᱮ ᱫᱚᱱᱫᱚ ᱡᱷᱟᱢᱞᱟ ᱠᱚ ᱥᱨᱤᱥᱴᱤᱭᱮᱫ ᱠᱟᱱᱟ, ᱡᱷᱟᱢᱞᱟ ᱫᱚᱱᱫᱚ ᱠᱚ ᱥᱨᱤᱥᱴᱤᱭᱮᱫ ᱠᱟᱱᱟ ᱟᱨ ᱤᱧ ᱡᱩᱛᱟᱹ ᱢᱟᱞᱟ ᱦᱚᱨᱚᱜ ᱤᱧ ᱨᱮᱱᱟᱜ ᱠᱚ ᱠᱳᱥᱤᱥᱮᱫ ᱠᱟᱱᱟ᱾ ᱭᱟᱱᱤ ᱠᱤ ᱚᱸᱰᱮ ᱟᱠᱚ ᱟᱠᱚᱛᱮ, ᱟᱠᱚ ᱱᱤᱡᱮᱛᱮ ᱠᱷᱩᱫ ᱱᱟᱦᱟᱜ ᱚᱸᱰᱮ ᱟᱠᱚᱣᱟᱜ ᱨᱚᱲ ᱨᱮᱱᱟᱜ ᱫᱟᱣ ᱠᱚ ᱟᱫ ᱟᱠᱟᱫᱼᱟ, ᱵᱟᱝ ᱠᱚ ᱨᱚᱲ ᱫᱟᱲᱮ ᱠᱟᱣᱫᱟ᱾ ᱮᱭ ᱠᱷᱟᱹᱛᱤᱨ ᱛᱮ ᱡᱮ ᱟᱠᱚ ᱜᱮ ᱯᱟᱹᱦᱤᱞ ᱨᱮ ᱡᱷᱚᱜᱽᱲᱟ ᱡᱷᱟᱢᱞᱟ ᱫᱚᱱᱫᱚ ᱠᱚ ᱮᱛᱚᱦᱚᱵ ᱠᱮᱫᱟ ᱱᱟᱦᱟᱜ ᱦᱚᱲ ᱞᱟᱹᱭ ᱪᱟᱞ ᱠᱟᱛᱷᱟ ᱛᱮ, ᱵᱟᱝᱢᱟ ᱤᱧ ᱡᱩᱛᱟᱨ ᱢᱟᱞᱟ ᱠᱚ ᱦᱚᱨᱚᱜ ᱟᱹᱧᱟ ᱟᱨ ᱤᱧ ᱠᱚ ᱚᱯᱚᱢᱟᱱᱤᱧᱟ ᱥᱮ ᱠᱚ ᱵᱚᱫᱱᱟᱢᱤᱧᱟ᱾ ᱛᱚ ᱚᱱᱟ ᱠᱷᱟᱹᱛᱤᱨ ᱛᱮ ᱩᱱᱠᱩ ᱱᱟᱦᱟᱜ ᱟᱛᱩ ᱨᱮᱱ ᱦᱚᱲ ᱫᱚ ᱨᱚᱲ ᱨᱮᱱᱟᱜ ᱫᱟᱣ ᱫᱚ ᱵᱟᱝ ᱠᱚ ᱧᱟᱢ ᱟᱠᱟᱫᱼᱟ᱾ ᱥᱟᱹᱨᱤ ᱠᱟᱛᱷᱟ ᱫᱚ ᱱᱚᱣᱟ ᱠᱟᱱᱟ, ᱡᱟᱦᱟᱸ ᱫᱚ, ᱛᱚ ᱚᱱᱟᱜᱤᱧ ᱢᱮᱱᱟ ᱜᱟᱛᱮ ᱠᱚ, ᱡᱮ ᱵᱚᱞᱮ ᱤᱧ ᱞᱟᱹᱭ ᱯᱮ ᱠᱟᱱᱟ ᱡᱮ ᱢᱟᱹᱡᱷᱤ ᱯᱟᱨᱜᱟᱱᱟ ᱨᱮᱱ ᱦᱚᱲ ᱫᱚ ᱟᱞᱮᱭᱟᱜ ᱡᱟᱦᱟᱸ ᱥᱚᱢᱚᱥᱥᱟ ᱠᱟᱱᱟ, ᱚᱱᱟ ᱥᱚᱢᱟᱫᱷᱟᱱ ᱵᱟᱠᱷᱨᱟ ᱛᱮ ᱟᱨ ᱟᱵᱚᱨᱮᱱ ᱥᱚᱢᱟᱡᱽ ᱜᱚᱜᱚ ᱥᱚᱢᱟᱡᱽ ᱵᱟᱵᱟ ᱥᱟᱨᱦᱟᱣ ᱥᱟᱠᱟᱢ ᱮᱢ ᱟᱹᱠᱤᱱ ᱞᱟᱹᱜᱤᱫ ᱛᱮ ᱱᱟᱦᱟᱜ ᱚᱸᱰᱮ ᱫᱚᱠᱚ ᱪᱟᱞᱟᱣ ᱞᱮᱱᱟ᱾ ᱟᱨ ᱢᱟᱡᱷᱠᱷᱟᱱᱮ ᱨᱮ ᱟᱛᱩ ᱦᱚᱲ ᱦᱮᱡ ᱠᱟᱛᱮ ᱚᱸᱰᱮ ᱡᱷᱚᱜᱽᱲᱟ ᱡᱷᱟᱢᱮᱞᱟ ᱠᱚ ᱥᱨᱤᱥᱴᱤ ᱠᱮᱫᱟ᱾ ᱱᱚᱣᱟ ᱜᱮ ᱥᱟᱹᱨᱤ ᱠᱟᱛᱷᱟ ᱠᱟᱱᱟ᱾ ᱠᱟᱨᱚᱱ ᱪᱮᱫᱟᱜ ᱤᱧ ᱢᱮᱱᱫᱟ, ᱡᱩᱫᱤ ᱡᱷᱚᱜᱽᱲᱟ ᱡᱷᱟᱢᱮᱞᱟ ᱡᱩᱫᱤ ᱵᱟᱝ ᱠᱚ ᱥᱨᱤᱥᱴᱤ ᱠᱮᱭᱟ, ᱵᱟᱝ ᱠᱚ ᱮᱛᱚᱦᱚᱵ ᱠᱮᱭᱟ ᱡᱷᱚᱜᱽᱲᱟ ᱡᱷᱟᱢᱮᱞᱟ, ᱮᱱᱠᱷᱟᱱ ᱨᱚᱲ ᱨᱮᱱᱟᱜ ᱫᱟᱣ ᱫᱚ ᱚᱵᱚᱥᱥᱳᱭ ᱩᱱᱠᱩ ᱱᱤᱦᱟᱹᱛ ᱠᱚ ᱧᱟᱢ ᱠᱮᱭᱟ, ᱢᱮᱱᱠᱷᱟᱱ ᱚᱱᱠᱟ ᱩᱱᱠᱩ ᱵᱟᱝ ᱠᱚ ᱠᱟᱹᱢᱤ ᱞᱮᱫᱟ᱾ ᱩᱱᱠᱩ ᱡᱷᱟᱢᱮᱞᱟ ᱡᱷᱚᱜᱽᱲᱟ ᱠᱚ ᱮᱦᱚᱵ ᱠᱮᱫᱟ ᱟᱨ ᱚᱱᱟ ᱛᱟᱭᱚᱢ ᱨᱚᱲ ᱨᱮᱱᱟᱜ ᱫᱟᱣ ᱫᱚ ᱵᱟᱝ ᱠᱚ ᱧᱟᱢ ᱞᱮᱫᱟ᱾ ᱚᱱᱟ ᱛᱟᱭᱚᱢ ᱢᱟᱹᱡᱷᱤ ᱯᱟᱨᱜᱟᱱᱟ ᱨᱮᱱ ᱦᱚᱲ ᱢᱤᱫ ᱵᱟᱨ ᱠᱟᱛᱷᱟ ᱱᱟᱦᱟᱜ ᱛᱷᱚᱲᱟ ᱜᱟᱱ ᱪᱟᱲᱦᱟ ᱧᱚᱜ ᱛᱮᱜᱮ ᱠᱚ ᱨᱚᱲ ᱟᱠᱟᱫᱼᱟ, ᱡᱟᱦᱟᱸ ᱫᱚ ᱟᱵᱚ ᱱᱤᱭᱩᱡᱽ ᱪᱮᱱᱮᱞ ᱠᱚᱨᱮ ᱥᱮ ᱪᱮᱱᱮᱞ ᱠᱚᱨᱮ, ᱱᱟᱣᱟ ᱱᱟᱣᱟ ᱪᱮᱱᱮᱞ ᱠᱚᱨᱮ, ᱤᱧᱟᱹᱜ ᱪᱮᱱᱮᱞ ᱠᱚᱨᱮ, ᱟᱭᱢᱟ ᱜᱚᱴᱮᱡ ᱪᱮᱱᱮᱞ ᱨᱮ ᱱᱚᱝᱠᱟ ᱵᱚᱱ ᱧᱮᱞ ᱟᱠᱟᱫᱼᱟ᱾ ᱛᱚ ᱪᱚᱞᱚ ᱮᱱᱠᱷᱟᱱ ᱜᱟᱛᱮ ᱠᱚ, ᱚᱱᱟ ᱡᱟᱦᱟᱸ ᱠᱞᱤᱯ ᱠᱟᱱᱟ ᱦᱩᱰᱤᱧ ᱫᱷᱟᱨᱟ ᱛᱮ, ᱚᱱᱟ ᱵᱚᱱ ᱧᱮᱞ ᱥᱟᱸᱜᱮᱭᱟ᱾ ᱠᱟᱨᱚᱱ ᱪᱮᱫᱟᱜ ᱥᱮ ᱤᱧ ᱡᱟᱦᱟᱸ ᱨᱚᱲ ᱨᱮᱱᱟᱜ ᱫᱟᱣ ᱠᱚ ᱮᱢᱟᱣᱫᱤᱧ ᱛᱟᱦᱮᱱᱟ, ᱨᱚᱲᱮᱫ ᱠᱟᱱ ᱛᱟᱦᱮᱱᱟᱹᱧ, ᱟᱫᱷᱟ ᱵᱟᱨᱟᱵᱟᱨᱤ ᱡᱟᱵᱤᱧ ᱨᱚᱲ ᱠᱟᱜᱼᱟ, ᱤᱧᱟᱹᱜ ᱠᱟᱛᱷᱟ ᱦᱚᱸ ᱵᱟᱝ ᱠᱚ ᱯᱩᱨᱟᱹᱣ ᱦᱚᱪᱚᱣᱟᱫᱟ ᱟᱨ ᱩᱱᱠᱩ ᱚᱸᱰᱮ ᱡᱷᱟᱢᱮᱞᱟ ᱠᱚ ᱮᱦᱚᱵ ᱠᱮᱫᱟ, ᱡᱷᱟᱢᱮᱞᱟ ᱠᱚ ᱵᱟᱫᱷᱟᱣ ᱠᱮᱫᱟ, ᱛᱟᱠᱤ ᱤᱧ ᱡᱟᱦᱟᱱᱟᱜ ᱵᱟᱹᱧ ᱨᱚᱲ ᱫᱟᱲᱮᱭᱟᱜ ᱟᱨ ᱤᱧᱟᱹᱜ ᱠᱟᱛᱷᱟ ᱡᱮᱱᱚ ᱚᱸᱰᱮ ᱵᱟᱝ ᱪᱟᱞᱟᱜ᱾ ᱚᱱᱟ ᱠᱟᱨᱚᱱᱟᱜ ᱛᱮ ᱩᱱᱠᱩ ᱡᱩᱛᱟᱹ ᱨᱮᱱᱟᱜ ᱢᱟᱞᱟ ᱵᱮᱱᱟᱣ ᱠᱟᱛᱮ ᱤᱧ ᱦᱚᱨᱚᱜ ᱤᱧ ᱥᱮᱱᱟᱜ ᱠᱚ ᱠᱳᱥᱤᱥ ᱞᱮᱫᱟ, ᱵᱚᱫᱱᱟᱢᱤᱧ ᱥᱮᱱᱟᱜ ᱠᱚ ᱠᱳᱥᱤᱥ ᱞᱮᱫᱟ, ᱢᱮᱱᱠᱷᱟᱱ ᱵᱟᱝ ᱠᱚ ᱥᱚᱯᱷᱚᱞ ᱞᱮᱱᱟ᱾ ᱢᱟᱹᱡᱷᱤ ᱯᱟᱨᱜᱟᱱᱟ ᱨᱮᱱ ᱡᱟᱦᱟᱸᱭ ᱦᱚᱲ ᱢᱮᱱᱟᱜ ᱠᱚᱣᱟ, ᱡᱟᱦᱟᱸ ᱠᱚ ᱱᱮᱣᱛᱟ ᱞᱤᱫᱤᱧ, ᱡᱟᱦᱟᱸ ᱠᱚ ᱦᱚᱦᱚᱣᱟᱫᱤᱧ ᱛᱟᱦᱮᱱᱟ, ᱩᱱᱠᱩ ᱜᱮ ᱱᱟᱦᱟᱜ ᱱᱚᱣᱟ ᱠᱚ ᱫᱟᱨᱟᱢ ᱠᱮᱫᱟ᱾ ᱱᱚᱣᱟ ᱠᱟᱱ ᱜᱮᱭᱟ ᱥᱟᱹᱨᱤ ᱠᱟᱛᱷᱟ᱾ ᱪᱚᱞᱚ ᱮᱱᱠᱷᱟᱱ ᱟᱨ ᱡᱟᱦᱟᱸᱭ ᱩᱱᱤ ᱠᱷᱟᱥ ᱠᱟᱛᱮ ᱯᱟᱨᱜᱟᱱᱟ ᱵᱟᱹᱵᱩ ᱤᱭᱩᱴᱩᱵᱽ ᱪᱮᱱᱮᱞ, ᱟᱢᱜᱤᱧ ᱢᱮᱛᱟᱢ ᱠᱟᱱᱟ, ᱠᱷᱟᱥ ᱠᱟᱛᱮ ᱱᱚᱣᱟ ᱵᱷᱤᱰᱤᱭᱳ ᱧᱮᱞ ᱢᱮ ᱟᱨ ᱵᱩᱡᱷᱟᱹᱣ ᱛᱟᱵᱚᱱ ᱢᱮ ᱟᱨ ᱟᱜᱟᱜᱚᱲᱟ ᱟᱨ ᱵᱩᱡᱷᱟᱹᱣ ᱛᱟᱵᱚᱱ ᱢᱮ ᱟᱨ ᱛᱩᱞᱟᱹ ᱡᱚᱠᱷᱟᱭ ᱛᱟᱵᱚᱱ ᱢᱮ ᱟᱨ ᱫᱤᱥᱚᱢ ᱦᱚᱲ ᱞᱟᱹᱭ ᱠᱚ ᱛᱟᱵᱚᱱ ᱢᱮ ᱡᱮ ᱥᱟᱹᱨᱤ ᱡᱤᱱᱤᱥᱴᱟ ᱪᱮᱫ ᱠᱟᱱᱟ, ᱥᱟᱹᱨᱤ ᱠᱟᱛᱷᱟ ᱪᱮᱫ ᱠᱟᱱᱟ᱾ ᱴᱷᱤᱠ ᱜᱮᱭᱟ᱾ ᱥᱮ ᱵᱚᱭᱦᱟ ᱠᱚ, ᱢᱤᱥᱨᱟ ᱠᱚ, ᱥᱮ ᱜᱚᱜᱚ ᱛᱟᱠᱚ ᱡᱟᱦᱟᱸ ᱛᱤᱱᱟᱹᱜ ᱵᱚᱱ ᱡᱟᱣᱨᱟ ᱟᱠᱟᱱᱟ ᱱᱚᱣᱟ ᱜᱟᱞᱢᱟᱨᱟᱣ ᱨᱮ ᱟᱸᱡᱚᱢ ᱥᱟᱸᱜᱮᱭᱟᱜ ᱞᱟᱹᱜᱤᱫ ᱛᱮ, ᱯᱩᱭᱞᱩ ᱨᱮ ᱥᱟᱱᱟᱢ ᱠᱚ ᱩᱱᱠᱩ ᱟᱭᱢᱟ ᱥᱟᱨᱦᱟᱣ ᱤᱧ ᱮᱢᱟ ᱠᱚ ᱠᱟᱱᱟ᱾ ᱛᱚ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱯᱷᱩᱴᱮᱡᱽ ᱛᱟᱦᱮᱸ ᱠᱟᱱᱟ, ᱠᱞᱤᱯ ᱛᱟᱦᱮᱸ ᱠᱟᱱᱟ, ᱟᱯᱮ ᱯᱮ ᱧᱮᱞ ᱪᱩᱠᱟᱹᱣ ᱠᱮᱫᱟ, ᱟᱯᱮ ᱵᱟᱲᱟᱭ ᱠᱮᱫᱟ ᱟᱨ ᱵᱩᱡᱷᱟᱹᱣ ᱦᱚᱸᱯᱮ ᱵᱩᱡᱷᱟᱹᱣ ᱠᱮᱫᱟ᱾ ᱛᱚ ᱱᱚᱜᱼᱚ ᱱᱚᱣᱟ ᱠᱟᱱᱟ ᱢᱟᱢᱞᱟ, ᱱᱚᱣᱟ ᱠᱟᱱᱟ ᱜᱷᱚᱴᱱᱟ᱾ ᱛᱚ ᱜᱟᱛᱮ ᱠᱚ, ᱟᱯᱮ ᱯᱮ ᱧᱮᱞ ᱠᱮᱫᱟ ᱥᱮ ᱵᱚᱞᱮ ᱤᱧ ᱨᱚᱲ ᱦᱚᱸ ᱵᱟᱝ ᱠᱚ ᱢᱩᱪᱟᱹᱫ ᱦᱚᱪᱚ ᱟᱹᱫᱤᱧᱟ ᱟᱨ ᱟᱛᱳ ᱨᱮᱱ ᱦᱚᱲ ᱡᱷᱟᱢᱞᱟ ᱚᱸᱰᱮ ᱠᱚ ᱥᱨᱤᱥᱴᱤ ᱠᱮᱫᱟ, ᱡᱷᱟᱢᱞᱟ ᱠᱚ ᱵᱟᱫᱷᱟᱣ ᱠᱮᱫᱟ᱾ ᱛᱮ ᱞᱮᱠᱟᱛᱮ ᱟᱠᱚᱣᱟᱜ ᱡᱟᱦᱟᱸ ᱨᱚᱲ ᱨᱮᱱᱟᱜ ᱫᱟᱣ ᱛᱟᱦᱮᱸ ᱠᱟᱱᱟ, ᱚᱱᱟ ᱵᱟᱝ ᱠᱚ ᱧᱟᱢ ᱞᱮᱫᱟ᱾ ᱟᱨ ᱱᱟᱠᱤ ᱟᱛᱳ ᱨᱮᱱ ᱦᱚᱲ ᱚᱸᱰᱮ ᱠᱚ ᱦᱚᱦᱚ ᱟᱠᱟᱫ ᱠᱚ ᱛᱟᱦᱮᱱᱟ, ᱵᱟᱝ ᱠᱚ ᱦᱚᱦᱚ ᱟᱠᱟᱫ ᱠᱚ ᱛᱟᱦᱮᱱᱟ᱾ ᱚᱱᱮᱧ ᱞᱟᱹᱭ ᱠᱮᱫ ᱡᱮ ᱵᱚᱞᱮ ᱢᱟᱹᱡᱷᱤ ᱯᱟᱨᱜᱟᱱᱟ ᱨᱮᱱ ᱡᱟᱦᱟᱸᱭ ᱟᱵᱚᱨᱮᱱ ᱜᱟᱹᱠᱷᱩᱲᱤᱭᱟᱹ ᱜᱚᱢᱠᱮ ᱠᱟᱱᱟ ᱠᱚ, ᱩᱱᱠᱩ ᱫᱚ ᱱᱟᱦᱟᱜ ᱢᱟᱞᱚᱛᱤ ᱢᱩᱨᱢᱩ, ᱵᱟᱝᱠᱟ ᱢᱩᱨᱢᱩ ᱴᱷᱮᱡ ᱫᱚ ᱱᱟᱦᱟᱜ ᱥᱟᱨᱦᱟᱣ ᱥᱟᱠᱟᱢ ᱪᱟᱞ ᱞᱟᱹᱜᱤᱫ ᱛᱮ ᱱᱟᱦᱟᱜ ᱠᱚ ᱪᱟᱞᱟᱣ ᱞᱮᱱᱟ, ᱥᱟᱨᱦᱟᱣ ᱥᱟᱠᱟᱢ ᱮᱢ ᱞᱟᱹᱜᱤᱫ ᱛᱮᱠᱚ ᱪᱟᱞᱟᱣ ᱞᱮᱱᱟ᱾ ᱥᱟᱶᱛᱮ ᱟᱞᱮᱭᱟᱜ ᱡᱟᱦᱟᱸ ᱡᱷᱟᱢᱞᱟ ᱠᱟᱱᱟ, ᱨᱳᱥᱴᱤᱝ ᱨᱮᱱᱟᱜ ᱡᱷᱟᱢᱞᱟ, ᱡᱟᱦᱟᱸ ᱥᱴᱨᱟᱭᱤᱠ ᱠᱚ ᱮᱢᱟᱣᱫᱤᱧ ᱛᱟᱦᱮᱱᱟ, ᱥᱮ ᱟᱞᱮ ᱢᱚᱫᱽᱫᱷᱮ ᱨᱮ ᱡᱟᱦᱟᱸ ᱛᱟᱯᱟᱢ ᱪᱟᱞᱟᱜ ᱠᱟᱱᱟ, ᱚᱱᱟ ᱛᱟᱯᱟᱢ ᱨᱮᱱᱟᱜ ᱢᱤᱢᱟᱝᱥᱟ ᱵᱟᱠᱷᱨᱟ ᱛᱮ ᱚᱸᱰᱮ ᱫᱚ ᱪᱟᱞᱟᱣ ᱦᱩᱭ ᱞᱮᱱᱟ᱾ ᱢᱮᱱᱠᱷᱟᱱ ᱟᱛᱳ ᱦᱚᱲ ᱫᱚ ᱟᱠᱚ ᱜᱮ ᱟᱫᱷᱟ ᱵᱟᱨᱟᱵᱟᱨᱤ ᱡᱟᱵ ᱠᱟᱛᱷᱟ ᱪᱟᱞᱟᱣ ᱞᱮᱱᱟ, ᱚᱱᱟ ᱟᱫᱷᱟ ᱵᱟᱨᱟᱵᱟᱨᱤ ᱠᱟᱛᱷᱟ ᱪᱟᱞᱟᱣ ᱛᱟᱭᱚᱢ ᱜᱮ ᱱᱟᱦᱟᱜ ᱩᱱᱠᱩ ᱡᱷᱟᱢᱞᱟ ᱠᱚ ᱵᱟᱫᱷᱟᱣ ᱠᱮᱫᱟ᱾ ᱡᱟᱦᱟᱸ ᱫᱚ ᱟᱠᱚᱣᱟᱜ ᱨᱚᱲ ᱨᱮᱱᱟᱜ ᱫᱟᱣ ᱛᱟᱦᱮᱸ ᱠᱟᱱᱟ, ᱚᱱᱟ ᱦᱚᱸ ᱵᱟᱝ ᱠᱚ ᱧᱟᱢ ᱞᱮᱫᱟ, ᱚᱴᱳᱢᱮᱴᱤᱠ ᱟᱠᱚ ᱜᱮᱠᱚ ᱟᱫ ᱠᱮᱫᱟ, ᱟᱠᱚ ᱱᱤᱡᱮ ᱠᱷᱩᱫ ᱠᱚ ᱟᱫ ᱠᱮᱫᱟ᱾ ᱟᱫᱚ ᱱᱤᱛᱚᱝ ᱫᱚᱠᱚ ᱢᱮᱱᱮᱫ ᱠᱟᱱᱟ ᱡᱮ ᱵᱚᱞᱮ ᱟᱞᱮ ᱫᱚ ᱟᱞᱮ ᱟᱞᱮ ᱛᱮᱜᱮ ᱞᱮ ᱢᱤᱞ ᱪᱟᱞᱟ, ᱟᱨ ᱟᱠᱚ ᱟᱠᱚ ᱛᱮᱠᱚ ᱢᱤᱞ ᱪᱟᱞ ᱠᱮᱫᱟ᱾ ᱱᱚᱣᱟ ᱫᱚ ᱪᱟᱯ ᱪᱮᱛᱟᱱ ᱨᱮ ᱛᱟᱦᱮᱸ ᱠᱟᱛᱮ, ᱪᱟᱯ ᱪᱮᱛᱟᱱ ᱨᱮ ᱦᱮᱡ ᱠᱟᱛᱮ, ᱴᱷᱤᱠ ᱜᱮᱭᱟ, ᱱᱚᱣᱟ ᱠᱟᱱ ᱜᱮᱭᱟ ᱥᱟᱹᱨᱤ ᱠᱟᱛᱷᱟ᱾ ᱟᱨ ᱟᱛᱳ ᱦᱚᱲ ᱡᱟᱦᱟᱸ ᱛᱤᱱᱟᱹᱜ ᱜᱮᱠᱚ ᱢᱮᱱᱫᱟ ᱡᱮ ᱵᱚᱞᱮ ᱵᱷᱩᱥ ᱜᱩᱰᱩ ᱫᱚ ᱟᱹᱰᱤ ᱵᱟᱹᱲᱤᱡ ᱵᱟᱹᱲᱤᱡ ᱮ ᱮᱜᱮᱨ ᱟᱠᱟᱫ ᱞᱮᱭᱟ, ᱵᱟᱹᱲᱤᱡ ᱵᱟᱹᱲᱤᱡ ᱮ ᱢᱮᱛᱟᱣ ᱟᱠᱟᱫ ᱞᱮᱭᱟ, ᱛᱚᱵᱮ ᱱᱚᱣᱟ ᱡᱮᱞᱮᱧ ᱥᱮᱨᱮᱧ ᱟᱛᱳ ᱵᱟᱵᱚᱫ ᱛᱮ ᱟᱵᱚ ᱱᱚᱣᱟ ᱥᱳᱥᱟᱞ ᱢᱤᱰᱤᱭᱟ ᱛᱟᱞᱟᱨᱮ ᱟᱹᱰᱤ ᱟᱭᱢᱟ ᱜᱟᱱ ᱤᱭᱩᱴᱩᱵᱟᱨ ᱱᱚᱝᱠᱟ ᱵᱷᱤᱰᱤᱭᱳ ᱠᱚ ᱵᱮᱱᱟᱣ ᱟᱠᱟᱫᱼᱟ, ᱟᱨ ᱩᱱᱠᱩ ᱜᱮ ᱱᱟᱦᱟᱜ ᱵᱟᱹᱲᱤᱡ ᱵᱟᱹᱲᱤᱡ ᱠᱟᱛᱷᱟ ᱠᱚ ᱢᱮᱛᱟᱜ ᱠᱚ ᱛᱟᱦᱮᱱᱟ, ᱟᱨ ᱚᱱᱟ ᱡᱟᱦᱟᱸ ᱛᱤᱱᱟᱹᱜ ᱵᱟᱹᱲᱤᱡ ᱠᱟᱛᱷᱟ ᱩᱱᱠᱩ ᱠᱚ ᱢᱮᱛᱟᱜ ᱠᱚ ᱛᱟᱦᱮᱱᱟ, ᱚᱱᱟ ᱨᱮᱱᱟᱜ ᱥᱚᱢᱯᱩᱨᱱᱚ ᱫᱳᱥ ᱫᱚ ᱤᱧ ᱪᱮᱛᱟᱱ ᱨᱮᱠᱚ ᱪᱟᱯᱟᱣ ᱠᱮᱫᱟ᱾ ᱤᱧ ᱵᱚᱞᱮ ᱵᱟᱝᱢᱟᱧ ᱢᱮᱛᱟᱣ ᱟᱠᱟᱫ ᱠᱚᱣᱟ ᱥᱮᱧ ᱢᱮᱛᱟᱣ ᱠᱚ ᱠᱟᱱᱟ ᱡᱮ ᱵᱚᱞᱮ ᱡᱮᱞᱮᱧ ᱥᱮᱨᱮᱧ ᱟᱛᱳ ᱨᱮᱱ ᱦᱚᱲ ᱫᱚ ᱞᱟᱯᱷᱟᱨ ᱞᱟᱯᱷᱟᱨ ᱛᱟᱠᱚᱣᱟᱹᱧ᱾ ᱛᱚᱵᱮ ᱱᱚᱣᱟ ᱠᱟᱛᱷᱟ ᱫᱚ ᱤᱧ ᱫᱚ ᱵᱟᱹᱧ ᱢᱮᱱ ᱟᱠᱟᱫᱼᱟ᱾ ᱡᱟᱭᱦᱳᱠ, ᱮᱴᱟᱜ ᱤᱭᱩᱴᱩᱵᱟᱨ ᱠᱚ ᱢᱮᱱ ᱟᱠᱟᱫᱼᱟ, ᱚᱠᱚᱭᱮ ᱢᱮᱱ ᱟᱠᱟᱫᱼᱟ ᱚᱱᱟ ᱦᱚᱸᱧ ᱵᱟᱲᱟᱭ ᱜᱮᱭᱟ, ᱮᱱᱠᱷᱟᱱ ᱧᱩᱛᱩᱢ ᱫᱚ ᱵᱟᱹᱧ ᱞᱟᱹᱭᱮᱫ ᱛᱟᱭᱟ, ᱠᱟᱨᱚᱱ ᱵᱮᱪᱟᱨᱟ ᱪᱮᱫᱟᱜ ᱮ ᱯᱷᱟᱸᱥᱟᱜᱼᱟ? ᱵᱟᱹᱧ ᱯᱷᱟᱥᱟᱣ ᱦᱚᱪᱚᱭᱮᱭᱟ ᱩᱱᱤ ᱦᱚᱸ᱾ ᱟᱨ ᱡᱟᱭᱦᱳᱠ, ᱩᱱᱤ ᱦᱚᱸ ᱡᱟᱦᱟᱸᱭ ᱜᱟᱹᱞᱛᱤ ᱠᱟᱜᱼᱟ, ᱩᱱᱤ ᱦᱚᱸ ᱤᱠᱟᱹᱱᱟᱢᱟᱭ ᱠᱚᱭ ᱟᱠᱟᱫ ᱜᱮᱭᱟ, ᱴᱷᱤᱠ ᱜᱮᱭᱟ᱾ ᱚᱱᱟ ᱨᱮᱱᱟᱜ ᱥᱚᱢᱯᱩᱨᱱᱚ ᱫᱳᱥ ᱤᱧ ᱪᱮᱛᱟᱱ ᱨᱮᱠᱚ ᱪᱟᱯᱟᱣᱮᱫ ᱠᱟᱱ ᱛᱟᱦᱮᱱᱟ᱾ ᱥᱟᱹᱨᱤᱜᱮ ᱱᱚᱣᱟ ᱫᱚ ᱟᱹᱰᱤ ᱫᱩᱠ ᱨᱮᱱᱟᱜ ᱠᱟᱛᱷᱟ ᱠᱟᱱ ᱜᱮᱭᱟ᱾ ᱟᱨ ᱚᱱᱟ ᱠᱟᱨᱚᱱᱟᱜ ᱛᱮ ᱤᱧ ᱡᱩᱛᱟᱹ ᱨᱮᱱᱟᱜ ᱢᱟᱞᱟ ᱦᱚᱨᱚᱜ ᱟᱹᱧ ᱠᱚ ᱢᱮᱱ ᱞᱮᱫᱟ, ᱵᱩᱡᱷᱟᱹᱣ ᱠᱮᱫᱟᱢ? ᱟᱫᱚ ᱱᱚᱣᱟ ᱫᱚ ᱩᱱᱠᱩᱣᱟᱜ, ᱮᱠᱪᱩᱭᱮᱞᱤ ᱩᱱᱠᱩᱣᱟᱜ ᱤᱭᱟᱹ ᱠᱟᱛᱷᱟ ᱫᱚ ᱵᱟᱝ ᱠᱟᱱᱟ, ᱩᱱᱠᱩ ᱫᱚ ᱮᱴᱟᱜ ᱦᱚᱲᱟᱜ ᱠᱟᱛᱷᱟ ᱛᱮ ᱱᱚᱣᱟ ᱫᱚᱠᱚ ᱪᱟᱞᱟᱜ ᱠᱟᱱ ᱛᱟᱦᱮᱱᱟ, ᱮᱴᱟᱜ ᱦᱚᱲᱟᱜ ᱜᱩᱛᱩ ᱩᱥᱠᱩᱨ ᱛᱮᱠᱚ ᱡᱩᱞ ᱟᱠᱟᱱ ᱛᱟᱦᱮᱱᱟ᱾ ᱤᱧ ᱫᱚᱧ ᱵᱟᱲᱟᱭ ᱜᱮᱭᱟ, ᱥᱮ ᱟᱵᱚ ᱫᱤᱥᱚᱢ ᱦᱚᱲ ᱥᱟᱱᱟᱢ ᱵᱚᱱ ᱵᱟᱲᱟᱭ ᱜᱮᱭᱟ, ᱡᱟᱦᱟᱸ ᱫᱚ ᱵᱷᱤᱰᱤᱭᱳ ᱨᱮᱧ ᱞᱟᱹᱭ ᱪᱩᱠᱟᱹᱣ ᱠᱟᱜ ᱯᱮᱭᱟ, ᱟᱯᱮ ᱯᱮ ᱵᱟᱲᱟᱭ ᱜᱮᱭᱟ᱾ ᱛᱚᱵᱮ ᱪᱮᱠᱟᱭᱟᱢ ᱵᱚᱭᱦᱟ, ᱞᱟᱭᱤᱯᱷ ᱨᱮ ᱱᱚᱝᱠᱟᱱᱟᱜ ᱟᱹᱰᱤ ᱟᱭᱢᱟ ᱜᱟᱱ ᱮᱴᱠᱮᱴᱚᱬᱮ ᱥᱟᱢᱱᱟᱭ ᱦᱩᱭᱩᱜ ᱜᱮᱭᱟ, ᱤᱧ ᱵᱟᱲᱟᱭ ᱜᱮᱭᱟ, ᱥᱮ ᱟᱯᱮ ᱦᱚᱸᱯᱮ ᱵᱟᱲᱟᱭ ᱜᱮᱭᱟ᱾ ᱛᱚ ᱱᱚᱣᱟ ᱜᱮ ᱤᱧ ᱞᱟᱹᱭ ᱫᱚᱦᱚ ᱯᱮ ᱠᱟᱱᱟ ᱡᱮ ᱵᱚᱞᱮ ᱡᱟᱦᱟᱸ ᱥᱟᱹᱨᱤ ᱠᱟᱛᱷᱟ ᱠᱟᱱᱟ, ᱤᱧ ᱡᱚᱛᱚ ᱠᱷᱩᱞᱟᱹᱧ ᱞᱟᱹᱭ ᱪᱟᱵᱟᱣᱟᱫ ᱯᱮᱭᱟ᱾ ᱟᱨ ᱯᱟᱥᱮ ᱱᱚᱣᱟ ᱵᱟᱵᱚᱫ ᱛᱮᱫᱚ ᱟᱨ ᱵᱷᱤᱰᱤᱭᱳ ᱫᱚ ᱵᱟᱝ ᱦᱤᱡᱩᱜ ᱛᱤᱧᱟ, ᱠᱟᱨᱚᱱ ᱱᱚᱜᱼᱚ ᱱᱚᱣᱟ ᱥᱟᱣᱟᱞ ᱟᱹᱰᱤ ᱠᱟᱡᱟᱠ ᱨᱟᱠᱟᱵᱚᱜ ᱠᱟᱱ ᱛᱟᱦᱮᱱᱟ ᱡᱮ ᱵᱚᱞᱮ ᱢᱟᱹᱡᱷᱤ ᱯᱟᱨᱜᱟᱱᱟ ᱫᱚ ᱟᱛᱳ ᱦᱚᱲ ᱨᱚᱲ ᱨᱮᱱᱟᱜ ᱫᱟᱣ ᱵᱟᱝ ᱠᱚ ᱮᱢᱟᱜ ᱠᱚᱣᱟ᱾ ᱱᱚᱜᱼᱚ ᱱᱚᱣᱟ ᱠᱟᱛᱷᱟ ᱟᱹᱰᱤ ᱟᱭᱢᱟ ᱦᱚᱲᱟᱜ ᱢᱚᱪᱟ ᱨᱮᱧ ᱟᱸᱡᱚᱢ ᱠᱮᱫᱟ, ᱚᱱᱟ ᱠᱷᱟᱹᱛᱤᱨ ᱛᱮ ᱱᱚᱣᱟ ᱵᱷᱤᱰᱤᱭᱳ ᱵᱮᱱᱟᱣ ᱞᱟᱹᱜᱤᱫ ᱛᱤᱧ ᱢᱚᱡᱽᱵᱩᱨ ᱮᱱᱟ ᱥᱮᱧ ᱵᱟᱫᱽᱫᱷᱚᱭᱮᱱᱟ᱾ ᱦᱮᱸ ᱜᱟᱛᱮ ᱠᱚ, ᱱᱚᱣᱟ ᱠᱟᱱ ᱜᱮᱭᱟ ᱥᱟᱹᱨᱤ ᱠᱟᱛᱷᱟ᱾ ᱟᱥᱚᱞ ᱠᱟᱛᱷᱟ ᱫᱚ ᱱᱚᱣᱟ ᱠᱟᱱᱟ ᱜᱟᱛᱮ ᱠᱚ, ᱡᱮ ᱢᱟᱹᱡᱷᱤ ᱯᱟᱨᱜᱟᱱᱟ 25 ᱛᱟᱹᱨᱤᱠᱷ ᱡᱩᱫᱤ ᱵᱟᱝ ᱠᱚ ᱪᱟᱞᱟᱣ ᱠᱚᱜᱼᱟ, ᱮᱱᱠᱷᱟᱱ ᱱᱚᱣᱟ ᱡᱟᱦᱟᱸ ᱥᱩᱞᱩᱠ ᱥᱟᱹᱜᱟᱹᱭ ᱱᱤᱛᱚᱝ ᱵᱮᱱᱟᱣ ᱠᱟᱱ ᱛᱟᱠᱚᱣᱟ, ᱱᱤᱛᱚᱝ ᱱᱚᱣᱟ ᱵᱟᱝ ᱦᱩᱭ ᱠᱚᱜᱼᱟ᱾ ᱛᱚ ᱡᱟᱭᱦᱳᱠ, ᱟᱵᱚ ᱥᱟᱹᱨᱤ ᱠᱟᱛᱷᱟᱴᱟ ᱪᱮᱫ ᱠᱟᱱᱟ ᱤᱧ ᱵᱟᱲᱟᱭ ᱦᱚᱪᱚ ᱠᱮᱫ ᱯᱮᱭᱟ ᱟᱨᱤᱧ ᱩᱫᱩᱜ ᱟᱫ ᱯᱮᱭᱟ᱾ ᱡᱟᱦᱟᱸᱭ ᱯᱟᱨᱜᱟᱱᱟ ᱵᱟᱹᱵᱩ ᱤᱭᱩᱴᱩᱵᱽ ᱪᱮᱱᱮᱞ ᱢᱮᱱᱟᱭᱟ, ᱱᱩᱭ ᱵᱟᱭ ᱵᱩᱡᱷᱟᱹᱣ ᱠᱟᱫ ᱛᱟᱦᱮᱱᱟ, ᱵᱟᱭ ᱴᱷᱤᱠᱟᱹᱣ ᱠᱟᱫ ᱛᱟᱦᱮᱱᱟ, ᱱᱩᱭ ᱠᱷᱟᱹᱛᱤᱨ ᱛᱮᱜᱮ ᱠᱷᱟᱥ ᱠᱟᱛᱮ ᱱᱚᱣᱟ ᱵᱷᱤᱰᱤᱭᱳ ᱫᱚ᱾ ᱛᱚ ᱚᱱᱟᱛᱮ ᱯᱟᱨᱜᱟᱱᱟ ᱵᱟᱹᱵᱩ ᱤᱭᱩᱴᱩᱵᱽ ᱪᱮᱱᱮᱞ ᱤᱧ ᱢᱮᱛᱟᱭᱟ, ᱵᱩᱡᱷᱟᱹᱣ ᱛᱟᱵᱚᱱ ᱢᱮ ᱟᱨ ᱱᱚᱣᱟ ᱫᱤᱥᱚᱢ ᱦᱚᱲ ᱢᱚᱡᱽ ᱛᱮ ᱞᱟᱹᱭ ᱠᱚ ᱛᱟᱵᱚᱱ ᱢᱮ᱾ ᱟᱢ ᱴᱷᱮᱱ ᱱᱮᱦᱚᱨ ᱨᱤᱠᱩᱭᱮᱥᱴ ᱛᱟᱦᱮᱸᱭᱮᱱᱟ, ᱩᱞᱴᱟᱹ ᱯᱟᱞᱴᱟ ᱟᱞᱚᱢ ᱵᱩᱡᱷᱟᱹᱣ ᱠᱚ ᱛᱟᱵᱚᱱᱟ, ᱱᱚᱣᱟ ᱜᱮ ᱟᱢ ᱴᱷᱮᱱ ᱱᱮᱦᱚᱨ ᱨᱤᱠᱩᱭᱮᱥᱴ ᱟᱨᱫᱟᱥ ᱛᱟᱦᱮᱸᱭᱮᱱᱟ᱾ ᱟᱨ ᱡᱮᱞᱮᱧ ᱥᱮᱨᱮᱧ ᱟᱛᱳ ᱨᱮᱱ ᱡᱟᱦᱟᱸᱭ ᱵᱚᱭᱦᱟ ᱢᱮᱱᱟᱜ ᱠᱚᱣᱟ, ᱡᱟᱦᱟᱸᱭ ᱫᱟᱫᱟ ᱛᱟᱠᱚ ᱢᱮᱱᱟᱜ ᱠᱚᱣᱟ ᱥᱮ ᱜᱚᱢᱠᱮ ᱠᱚ ᱢᱮᱱᱟᱜ ᱠᱚᱣᱟ, ᱥᱮ ᱡᱮᱞᱮᱧ ᱥᱮᱨᱮᱧ ᱟᱛᱳ ᱨᱮᱱ ᱡᱟᱦᱟᱸᱭ ᱟᱵᱚᱨᱮᱱ ᱥᱚᱢᱟᱡᱽ ᱵᱟᱵᱟ ᱥᱮ ᱥᱚᱢᱟᱡᱽ ᱜᱚᱜᱚ, ᱱᱩᱠᱤᱱ ᱴᱷᱮᱱ ᱦᱚᱸ ᱟᱨᱫᱟᱥ ᱛᱟᱦᱮᱸᱭᱮᱱᱟ ᱥᱮ ᱟᱛᱳ ᱦᱚᱲ ᱴᱷᱮᱱ ᱦᱚᱸ ᱟᱨᱫᱟᱥ ᱛᱟᱦᱮᱸᱭᱮᱱᱟ, ᱡᱟᱦᱟᱸ ᱞᱮᱠᱟ ᱟᱯᱮ ᱯᱮ ᱢᱚᱡᱽ ᱨᱩᱣᱟᱹᱲ ᱠᱟᱱᱟ, ᱱᱟᱯᱟᱭ ᱨᱩᱣᱟᱹᱲ ᱠᱟᱱᱟ ᱯᱮ, ᱱᱚᱝᱠᱟ ᱜᱮ ᱥᱩᱞᱩᱠ ᱥᱟᱹᱜᱟᱹᱭ ᱵᱮᱱᱟᱣ ᱠᱟᱛᱮ ᱛᱟᱦᱮᱱ ᱛᱟᱵᱚᱱ ᱯᱮ᱾ ᱟᱯᱮ ᱠᱚ ᱛᱟᱞᱟᱨᱮ ᱠᱳᱱᱳ ᱮᱯᱮᱨᱦᱮᱸᱰᱮᱡ ᱡᱮᱢᱚᱱ ᱵᱟᱝ ᱛᱟᱦᱮᱱ, ᱢᱚᱡᱽ ᱛᱮ, ᱱᱟᱹᱭ ᱛᱮ, ᱱᱟᱯᱟᱭ ᱛᱮ ᱛᱟᱦᱮᱱ ᱛᱟᱵᱚᱱ ᱯᱮ ᱟᱨ ᱠᱟᱹᱢᱤ ᱦᱚᱨᱟ ᱞᱟᱦᱟ ᱤᱫᱤ ᱛᱟᱵᱚᱱ ᱯᱮ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱱᱚᱣᱟ ᱠᱚ ᱪᱮᱛᱟᱱ ᱛᱮ ᱟᱯᱮ ᱡᱟᱦᱟᱱᱟᱜ ᱚᱯᱤᱱᱤᱭᱚᱱ ᱨᱟᱭ ᱛᱟᱦᱮᱱᱟ, ᱚᱵᱚᱥᱥᱳᱭ ᱠᱚᱢᱮᱱᱴ ᱢᱟᱫᱽᱫᱷᱚᱢ ᱛᱮ ᱤᱧ ᱯᱮ ᱵᱟᱲᱟᱭ ᱦᱚᱪᱚᱧᱟ, ᱟᱨ ᱚᱱᱟ ᱦᱤᱥᱟᱹᱵ ᱞᱮᱠᱟᱛᱮ ᱱᱟᱦᱟᱜ ᱨᱤᱯᱞᱟᱭ ᱤᱧ ᱮᱢᱟ ᱨᱩᱣᱟᱹᱲ ᱯᱮ, ᱴᱷᱤᱠ ᱜᱮᱭᱟ? ᱪᱚᱞᱚ ᱛᱟᱦᱚᱞᱮ ᱵᱷᱤᱰᱤᱭᱳ ᱢᱩᱪᱟᱹᱫ ᱠᱟᱱᱟ, ᱟᱨᱦᱚᱸ ᱧᱟᱯᱟᱢ ᱟᱵᱚᱱ ᱫᱟᱨᱟᱭ ᱠᱟᱱ ᱱᱮᱠᱥᱴ ᱵᱷᱤᱰᱤᱭᱳ ᱨᱮ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾